ᱯᱟᱵᱽᱞᱤᱠ ᱟᱲᱟᱝ ᱤᱭᱩᱴᱩᱵᱽ ᱪᱮᱱᱮᱞ ᱨᱮ ᱡᱚᱛᱚ ᱠᱚ ᱥᱟᱹᱜᱩᱱ ᱫᱟᱨᱟᱢ ᱢᱮᱱᱟᱜᱼᱟ᱾ ᱛᱮᱦᱮᱧᱟᱜ ᱥᱟᱛᱟᱢ ᱫᱚ ᱚᱞᱪᱤᱠᱤ ᱵᱟᱠᱷᱨᱟ ᱜᱮ ᱢᱮᱱᱟᱜᱼᱟ᱾ ᱱᱤᱛᱚᱜ ᱚᱠᱟ ᱥᱳᱥᱟᱞ ᱢᱤᱰᱤᱭᱟ ᱨᱮ ᱚᱞᱪᱤᱠᱤ ᱵᱟᱠᱷᱨᱟ ᱟᱹᱰᱤ ᱛᱮᱫ ᱵᱤᱵᱟᱫ ᱪᱟᱞᱟᱜ ᱠᱟᱱᱟ, ᱚᱱᱟ ᱵᱟᱵᱚᱫ ᱵᱚᱱ ᱜᱟᱞᱢᱟᱨᱟᱜᱼᱟ᱾ ᱱᱤᱛᱚᱜ ᱚᱠᱟ ᱥᱟᱱᱛᱷᱟᱞ ᱯᱟᱨᱜᱟᱱᱟ ᱨᱮᱭᱟᱜ ᱫᱩᱢᱠᱟ ᱡᱤᱞᱟᱹ ᱨᱮ ᱚᱞᱪᱤᱠᱤ ᱞᱮᱠᱟᱛᱮ ᱨᱟᱯᱟᱪᱟᱜ ᱪᱟᱞᱟᱜ ᱠᱟᱱᱟ, ᱚᱱᱟ ᱫᱚ ᱟᱹᱰᱤ ᱛᱮᱫ ᱜᱮ ᱧᱮᱞ ᱧᱟᱢᱚᱜ ᱠᱟᱱᱟ ᱥᱳᱥᱟᱞ ᱢᱤᱰᱤᱭᱟ ᱨᱮ᱾ ᱱᱩᱠᱩ ᱚᱞᱪᱤᱠᱤ ᱵᱤᱨᱳᱫᱷᱤ ᱫᱚ ᱛᱤᱥ ᱦᱚᱸ ᱥᱟᱱᱛᱷᱟᱞ ᱥᱚᱢᱟᱡᱽ ᱫᱚ ᱵᱟᱠᱚ ᱞᱟᱦᱟ ᱦᱚᱪᱚᱣᱟᱜᱼᱟ᱾ ᱱᱩᱠᱩ ᱫᱚ ᱟᱹᱰᱤ ᱢᱟᱨᱟᱝ ᱫᱩᱥᱢᱟᱱ ᱠᱟᱱᱟ ᱠᱚ᱾ ᱟᱵᱚᱣᱟᱜ ᱱᱚᱣᱟ ᱥᱟᱱᱛᱷᱟᱞ ᱥᱚᱢᱟᱡᱽ ᱚᱠᱟ ᱞᱮᱠᱟᱛᱮ ᱨᱟᱹᱯᱩᱫᱚᱜᱼᱟ, ᱚᱱᱟ ᱨᱮᱠᱚ ᱞᱟᱜᱟᱣ ᱠᱟᱱᱟ᱾ ᱚᱞᱪᱤᱠᱤ ᱵᱤᱨᱳᱫᱷᱤ, ᱟᱯᱮ ᱨᱮ ᱩᱱᱟᱹᱜ ᱜᱮ ᱡᱩᱫᱤ ᱫᱟᱢ ᱢᱮᱱᱟᱜᱼᱟ, ᱥᱟᱱᱛᱷᱟᱞᱤ ᱨᱟᱡᱽ ᱵᱷᱟᱥᱟ ᱡᱷᱟᱲᱠᱷᱚᱸᱰ ᱨᱮ ᱞᱟᱹᱜᱩᱭ ᱞᱟᱹᱜᱤᱫ ᱨᱳᱰ ᱨᱮ ᱯᱷᱮᱰᱚᱜ ᱯᱮ, ᱟᱜᱟᱨ ᱟᱯᱮ ᱨᱮ ᱫᱟᱢ ᱢᱮᱱᱟᱜ ᱠᱷᱟᱱ᱾ ᱟᱯᱮ ᱚᱞᱪᱤᱠᱤ ᱵᱤᱨᱳᱫᱷ ᱞᱟᱹᱜᱤᱫ ᱛᱮ ᱨᱳᱰ ᱨᱮᱯᱮ ᱩᱛᱨᱟᱹᱜ ᱠᱟᱱᱟ, ᱛᱚᱵᱮ ᱥᱟᱱᱛᱷᱟᱞᱤ ᱨᱟᱡᱽ ᱵᱷᱟᱥᱟ ᱵᱮᱱᱟᱣ ᱞᱟᱹᱜᱤᱫ ᱦᱚᱸ ᱟᱜᱟᱨ ᱟᱯᱮ ᱨᱮ ᱡᱩᱫᱤ ᱫᱟᱢ ᱢᱮᱱᱟᱜ ᱠᱷᱟᱡ, ᱟᱯᱮᱭᱟᱜ ᱫᱟᱢ ᱢᱮᱱᱟᱜ ᱠᱷᱟᱡ, ᱨᱳᱰ ᱨᱮ ᱩᱛᱨᱟᱹᱜ ᱯᱮ᱾ ᱢᱮᱱᱠᱷᱟᱱ ᱚᱱᱟ ᱫᱚ ᱵᱟᱯᱮ ᱠᱟᱹᱢᱤᱭᱟ᱾ ᱟᱯᱮ ᱫᱚᱯᱮ ᱠᱟᱹᱢᱤᱭᱟ ᱚᱠᱟ ᱞᱮᱠᱟᱛᱮ ᱡᱷᱟᱲᱠᱷᱚᱸᱰ ᱨᱮ ᱚᱞᱪᱤᱠᱤ ᱵᱟᱝ ᱞᱟᱹᱜᱩᱜ, ᱚᱱᱟ ᱨᱮᱭᱟᱜ ᱯᱮ ᱟᱱᱫᱳᱞᱚᱱᱟ᱾ ᱚᱠᱟᱭᱮᱱᱟ ᱠᱚ ᱯᱨᱚᱯᱷᱮᱥᱚᱨ ᱠᱚ, ᱮᱥᱯᱤ ᱠᱚᱞᱮᱡᱽ ᱨᱮᱱ ᱯᱨᱚᱯᱷᱮᱥᱚᱨ ᱠᱚ? ᱚᱠᱟᱭᱮᱱᱟ ᱠᱚ ᱚᱞᱪᱤᱠᱤ ᱵᱤᱨᱳᱫᱷᱤ ᱯᱟᱹᱴᱷᱩᱣᱟᱹ ᱠᱚ ᱮᱥᱯᱤ ᱠᱚᱞᱮᱡᱽ ᱨᱮᱱ? ᱟᱯᱮ ᱫᱚ ᱟᱹᱰᱤ ᱢᱟᱨᱟᱝ ᱵᱤᱫᱽᱣᱟᱱ ᱯᱮ ᱞᱮᱠᱷᱟᱜ ᱠᱟᱱᱟ, ᱚᱞᱪᱤᱠᱤ ᱨᱮᱭᱟᱜ ᱫᱳᱥ ᱯᱮ ᱩᱰᱩᱠ ᱮᱫᱟ᱾ ᱱᱤᱛ ᱟᱱᱫᱳᱞᱚᱱ ᱯᱮ ᱡᱷᱟᱲᱠᱷᱚᱸᱰ ᱨᱮ ᱨᱟᱡᱽ ᱯᱟᱹᱨᱥᱤ ᱵᱮᱱᱟᱣ ᱞᱟᱹᱜᱤᱫ, ᱥᱟᱱᱛᱷᱟᱞᱤ ᱡᱷᱟᱲᱠᱷᱚᱸᱰ ᱨᱮ ᱨᱟᱡᱽ ᱯᱟᱹᱨᱥᱤ ᱵᱮᱱᱟᱣ ᱞᱟᱹᱜᱤᱫ ᱟᱱᱫᱳᱞᱚᱱ ᱯᱮ᱾ ᱢᱮᱱᱠᱷᱟᱱ ᱚᱱᱟ ᱞᱟᱹᱜᱤᱫ ᱫᱚ ᱵᱟᱯᱮ ᱟᱱᱫᱳᱞᱚᱱᱟ᱾ ᱟᱯᱮ ᱫᱚᱯᱮ ᱟᱱᱫᱳᱞᱚᱱᱟ ᱡᱷᱟᱲᱠᱷᱚᱸᱰ ᱨᱮ ᱚᱠᱟ ᱞᱮᱠᱟᱛᱮ ᱥᱟᱱᱛᱷᱟᱞᱤ ᱨᱮᱭᱟᱜ ᱚᱞᱪᱤᱠᱤ ᱞᱤᱯᱤ ᱵᱟᱝ ᱞᱟᱹᱜᱩᱜ, ᱚᱱᱟ ᱨᱮᱭᱟᱜ ᱯᱮ ᱟᱱᱫᱳᱞᱚᱱᱟ᱾ ᱟᱯᱮ ᱫᱚ ᱚᱠᱟ ᱞᱮᱠᱟᱛᱮ ᱥᱟᱱᱛᱷᱟᱞ ᱥᱟᱱᱛᱷᱟᱞ ᱵᱤᱪ ᱨᱮ ᱛᱟᱯᱟᱢ ᱯᱟᱭᱫᱟᱜ, ᱚᱱᱟ ᱯᱮ ᱠᱟᱹᱢᱤᱭᱟ᱾ ᱢᱮᱱᱠᱷᱟᱱ ᱟᱯᱮ ᱚᱠᱟ ᱯᱮ ᱥᱟᱡᱤᱥ ᱠᱟᱜᱼᱟ, ᱚᱱᱟ ᱥᱟᱡᱤᱥ ᱫᱚ ᱵᱟᱝ ᱪᱟᱞᱟᱜ ᱛᱟᱯᱮᱭᱟ᱾ ᱱᱤᱛ ᱫᱚᱠᱚ ᱧᱮᱞ ᱩᱨᱩᱢ ᱴᱷᱤᱠ ᱠᱮᱫ ᱯᱮᱭᱟ᱾ ᱟᱨ ᱫᱤᱥᱚᱢ ᱦᱚᱲ ᱵᱟᱝ ᱠᱚ ᱟᱹᱭᱠᱟᱹᱣ ᱯᱮᱭᱟ᱾ ᱱᱩᱠᱩ ᱚᱞᱪᱤᱠᱤ ᱵᱤᱨᱳᱫᱷᱤ ᱫᱚ, ᱱᱩᱠᱩ ᱫᱚ ᱦᱮᱸᱫᱮ ᱤᱝᱨᱮᱡᱽ ᱠᱟᱱᱟ ᱠᱚ᱾ ᱱᱩᱠᱩ ᱫᱚ ᱥᱟᱱᱛᱷᱟᱞ ᱥᱚᱢᱟᱡᱽ ᱦᱟᱹᱴᱤᱧ ᱣᱟᱞᱟ ᱠᱟᱱᱟ ᱠᱚ᱾ ᱱᱩᱠᱩ ᱱᱚᱝᱠᱟᱱ ᱢᱟᱹᱱᱢᱤ ᱠᱟᱱᱟ ᱠᱚ᱾ ᱱᱤᱛ ᱥᱟᱱᱛᱷᱟᱞ ᱥᱚᱢᱟᱡᱽ ᱚᱠᱟ ᱞᱮᱠᱟᱛᱮ ᱨᱟᱹᱯᱩᱫᱚᱜ, ᱚᱱᱟ ᱨᱮᱠᱚ ᱞᱟᱜᱟᱣ ᱠᱟᱱᱟ᱾ ᱟᱫᱚ ᱡᱟᱵ ᱛᱟᱠ ᱱᱩᱠᱩ ᱚᱞᱪᱤᱠᱤ ᱵᱤᱨᱳᱫᱷᱤ ᱟᱵᱚ ᱵᱤᱥ ᱜᱚᱡ ᱛᱮ ᱡᱟᱵᱟᱵ ᱵᱟᱵᱚ ᱮᱢᱟ ᱠᱚᱣᱟ, ᱱᱩᱠᱩ ᱫᱚ ᱵᱟᱠᱚ ᱛᱷᱤᱨᱚᱜᱼᱟ᱾ ᱱᱩᱠᱩ ᱫᱚ ᱚᱞᱪᱤᱠᱤ ᱵᱤᱨᱳᱫᱷ ᱫᱚ ᱵᱟᱠᱚ ᱵᱟᱹᱜᱤᱭᱟ ᱛᱤᱥ ᱦᱚᱸ᱾ ᱡᱟᱵ ᱛᱟᱠ ᱱᱩᱠᱩ ᱥᱟᱵᱟᱠ ᱵᱟᱵᱚᱱ ᱥᱤᱠᱷᱟᱹᱣ ᱠᱚᱣᱟ, ᱛᱟᱵ ᱛᱟᱠ ᱱᱩᱠᱩ ᱫᱚ ᱵᱟᱠᱚ ᱛᱷᱤᱨᱚᱜᱼᱟ᱾ ᱡᱷᱟᱲᱠᱷᱚᱸᱰ ᱥᱚᱨᱠᱟᱨ ᱚᱞᱪᱤᱠᱤ ᱛᱮ ᱟᱭᱢᱟ ᱠᱤᱛᱟᱹᱵᱮ ᱪᱷᱟᱯᱟ ᱪᱩᱠᱟᱹᱣ ᱟᱠᱟᱫᱼᱟ ᱟᱨ ᱞᱟᱹᱜᱩᱜ ᱜᱮᱭᱟ᱾ ᱟᱨ ᱱᱩᱠᱩ ᱫᱩᱥᱢᱟᱱ ᱫᱚ, ᱱᱩᱠᱩ ᱚᱞᱪᱤᱠᱤ ᱨᱮᱱ ᱫᱩᱥᱢᱟᱱ ᱫᱚ ᱚᱞᱪᱤᱠᱤ ᱡᱷᱟᱲᱠᱷᱚᱸᱰ ᱨᱮ ᱵᱟᱝ ᱞᱟᱹᱜᱩᱜ, ᱚᱱᱟ ᱨᱮᱠᱚ ᱞᱟᱜᱟᱣ ᱠᱟᱱᱟ, ᱯᱩᱨᱟᱹ ᱡᱳᱨ ᱠᱚ ᱞᱟᱜᱟᱣ ᱠᱟᱜᱼᱟ᱾ ᱢᱮᱱᱠᱷᱟᱱ ᱥᱟᱠᱥᱮᱥ ᱫᱚ ᱵᱟᱯᱮ ᱧᱟᱢᱟ᱾ ᱚᱞᱪᱤᱠᱤ ᱵᱤᱨᱳᱫᱷᱤ ᱠᱚ ᱡᱮᱯᱮ ᱥᱚᱪᱟᱣ ᱠᱟᱜᱼᱟ ᱵᱟᱝ ᱡᱷᱟᱲᱠᱷᱚᱸᱰ ᱨᱮ ᱚᱞᱪᱤᱠᱤ ᱵᱟᱞᱮ ᱞᱟᱹᱜᱩ ᱦᱚᱪᱚᱣᱟᱜᱼᱟ, ᱚᱱᱟ ᱫᱚ ᱵᱟᱯᱮ ᱧᱟᱢᱟ ᱥᱟᱯᱱᱟ, ᱛᱤᱥ ᱦᱚᱸ ᱵᱟᱝ ᱚᱱᱟ ᱫᱚ ᱥᱚᱯᱷᱚᱞᱚᱜ ᱛᱟᱯᱮᱭᱟ᱾ ᱚᱞᱪᱤᱠᱤ ᱫᱚ ᱞᱟᱹᱜᱩᱜ ᱜᱮᱭᱟ ᱟᱨ ᱠᱤᱛᱟᱹᱵ ᱦᱚᱸ ᱪᱷᱟᱯᱟ ᱪᱩᱠᱟᱹᱣ ᱟᱠᱟᱱᱟ ᱚᱞᱪᱤᱠᱤ ᱨᱮᱭᱟᱜ᱾ ᱛᱷᱚᱲᱟ ᱫᱤᱱ ᱤᱱᱛᱮᱡᱟᱨ ᱨᱮ ᱛᱟᱦᱮᱱ ᱯᱮ, ᱧᱮᱞ ᱯᱮ ᱡᱷᱟᱲᱠᱷᱚᱸᱰ ᱨᱮ ᱚᱞᱪᱤᱠᱤ ᱨᱮᱭᱟᱜ ᱠᱤᱛᱟᱹᱵ ᱥᱟᱱᱟᱢ ᱥᱚᱨᱠᱟᱨᱤ ᱥᱠᱩᱞ ᱨᱮ ᱥᱮᱴᱮᱨᱚᱜᱼᱟ᱾ ᱩᱱ ᱨᱮᱢᱟ ᱛᱤᱱᱟᱹᱜ ᱯᱮ ᱫᱚᱱ ᱠᱚᱪᱚᱲᱟ ᱢᱟ ᱫᱚᱱ ᱯᱮ᱾ ᱟᱜᱟᱨ ᱟᱯᱮᱭᱟᱜ ᱫᱟᱢ ᱢᱮᱱᱟᱜᱼᱟ, ᱛᱚ ᱯᱷᱮᱰᱚᱜ ᱯᱮ ᱥᱟᱱᱛᱷᱟᱞᱤ ᱨᱟᱡᱽ ᱯᱟᱹᱨᱥᱤ ᱡᱷᱟᱲᱠᱷᱚᱸᱰ ᱨᱮ ᱵᱮᱱᱟᱣ ᱦᱚᱪᱚᱭ ᱞᱟᱹᱜᱤᱫ᱾ ᱚᱠᱟᱭᱮᱱᱟ ᱠᱚ ᱯᱨᱚᱯᱷᱮᱥᱚᱨ ᱠᱚ? ᱚᱠᱟᱭᱮᱱᱟ ᱠᱚ ᱮᱥᱯᱤ ᱠᱚᱞᱮᱡᱽ ᱨᱮᱱ ᱚᱞᱪᱤᱠᱤ ᱵᱤᱨᱳᱫᱷᱤ ᱥᱴᱩᱰᱮᱱᱴ ᱠᱚ? ᱯᱷᱮᱰᱚᱜ ᱯᱮ ᱥᱟᱱᱛᱷᱟᱞᱤ ᱨᱟᱡᱽ ᱯᱟᱹᱨᱥᱤ ᱵᱮᱱᱟᱣ ᱞᱟᱹᱜᱤᱫ ᱡᱷᱟᱲᱠᱷᱚᱸᱰ ᱨᱮ᱾ ᱢᱮᱱᱠᱷᱟᱱ ᱚᱱᱟ ᱫᱚ ᱵᱟᱯᱮ ᱠᱟᱹᱢᱤᱭᱟ᱾ ᱟᱯᱮ ᱫᱚ ᱥᱤᱨᱤᱯ ᱚᱞᱪᱤᱠᱤ ᱡᱷᱟᱲᱠᱷᱚᱸᱰ ᱨᱮ ᱚᱠᱟ ᱞᱮᱠᱟᱛᱮ ᱵᱟᱝ ᱞᱟᱹᱜᱩᱜ, ᱚᱱᱟ ᱨᱮᱭᱟᱜ ᱯᱮ ᱟᱱᱫᱳᱞᱚᱱᱟ᱾ ᱟᱯᱮ ᱫᱚ ᱥᱟᱱᱛᱷᱟᱞ ᱥᱚᱢᱟᱡᱽ ᱨᱮᱱ ᱜᱟᱸᱰᱟᱨ ᱠᱟᱱᱟ ᱯᱮ᱾ ᱡᱟᱵ ᱛᱟᱠ ᱟᱯᱮ ᱜᱟᱸᱰᱟᱨ ᱵᱟᱞᱮ ᱥᱤᱫᱷᱟᱹ ᱯᱮᱭᱟ, ᱵᱟᱞᱮ ᱟᱹᱭᱠᱟᱹᱣ ᱯᱮᱭᱟ᱾ ᱟᱨ ᱞᱮ ᱥᱤᱫᱷᱟᱹ ᱠᱟᱛᱮ ᱞᱮ ᱫᱚᱦᱚ ᱯᱮᱭᱟ ᱟᱯᱮ ᱜᱟᱸᱰᱟᱨ ᱫᱚ᱾ ᱥᱟᱱᱛᱷᱟᱞ ᱥᱚᱢᱟᱡᱽ ᱨᱮᱱ ᱜᱟᱸᱰᱟᱨ ᱠᱟᱱᱟ ᱯᱮ, ᱡᱟᱵ ᱛᱟᱠ ᱵᱟᱞᱮ ᱥᱤᱫᱷᱟᱹ ᱯᱮᱭᱟ, ᱵᱟᱞᱮ ᱟᱹᱭᱠᱟᱹᱣ ᱯᱮᱭᱟ᱾ ᱟᱯᱮ ᱫᱚ ᱥᱟᱱᱛᱷᱟᱞ ᱥᱚᱢᱟᱡᱽ ᱵᱤᱪ ᱨᱮ ᱛᱟᱯᱟᱢ ᱯᱮ ᱯᱟᱭᱫᱟᱭᱮᱫᱟ᱾ ᱚᱱᱟ ᱥᱟᱡᱤᱥ ᱫᱚ ᱛᱤᱥ ᱦᱚᱸ ᱵᱟᱝ ᱯᱩᱨᱟᱹᱜ ᱛᱟᱯᱮᱭᱟ᱾ ᱩᱛᱨᱟᱹᱜ ᱯᱮ, ᱚᱠᱟᱨᱮ ᱫᱟᱢ ᱢᱮᱱᱟᱜ ᱠᱷᱟᱡ, ᱛᱚ ᱥᱟᱱᱛᱷᱟᱞᱤ ᱨᱟᱡᱽ ᱵᱷᱟᱥᱟ ᱡᱷᱟᱲᱠᱷᱚᱸᱰ ᱨᱮ ᱞᱟᱹᱜᱩ ᱦᱚᱪᱚᱭ ᱯᱮ ᱥᱮ᱾ ᱫᱟᱢ ᱢᱮᱱᱟᱜ ᱛᱟᱯᱮᱭᱟ? ᱚᱱᱟ ᱞᱟᱹᱜᱤᱫ ᱯᱮ ᱟᱱᱫᱳᱞᱚᱱ? ᱡᱷᱟᱲᱠᱷᱚᱸᱰ ᱨᱮ ᱥᱟᱱᱛᱷᱟᱞᱤ ᱨᱟᱡᱽ ᱵᱷᱟᱥᱟ ᱵᱮᱱᱟᱣ ᱞᱟᱹᱜᱤᱫ ᱟᱱᱫᱳᱞᱚᱱ ᱯᱮ᱾ ᱢᱮᱱᱠᱷᱟᱱ ᱚᱱᱟ ᱫᱚ ᱵᱟᱯᱮ ᱠᱟᱹᱢᱤᱭᱟ᱾ ᱟᱯᱮ ᱫᱚᱯᱮ ᱚᱠᱟᱴᱟᱜ ᱯᱮ ᱠᱟᱹᱢᱤᱭᱟ? ᱪᱮᱫ ᱞᱮᱠᱟᱛᱮ ᱡᱷᱟᱲᱠᱷᱚᱸᱰ ᱨᱮ ᱥᱟᱱᱛᱷᱟᱞᱤ ᱨᱮᱭᱟᱜ ᱞᱤᱯᱤ ᱚᱞ ᱪᱤᱠᱤ ᱵᱟᱝ ᱞᱟᱹᱜᱩ, ᱚᱱᱟ ᱵᱤᱨᱳᱫᱷ ᱨᱮᱯᱮ ᱠᱟᱹᱢᱤᱭᱟ, ᱚᱱᱟ ᱨᱮᱭᱟᱜ ᱯᱮ ᱟᱱᱫᱳᱞᱚᱱᱟ᱾ ᱟᱫᱚ ᱫᱤᱥᱚᱢ ᱨᱮᱱ ᱵᱚᱭᱦᱟ ᱠᱚ ᱟᱨ ᱵᱷᱟᱨᱚᱛ ᱫᱤᱥᱚᱢ ᱨᱮᱱ ᱵᱚᱭᱦᱟ ᱠᱚ, ᱥᱟᱱᱛᱟᱞ ᱯᱟᱨᱜᱟᱱᱟ ᱨᱮᱱ ᱵᱚᱭᱦᱟ ᱠᱚ ᱟᱨ ᱡᱷᱟᱲᱠᱷᱚᱸᱰ ᱫᱤᱥᱚᱢ ᱨᱮᱱ ᱵᱚᱭᱦᱟ ᱠᱚ, ᱟᱵᱚ ᱡᱩᱢᱤᱫᱚᱜ ᱨᱮᱭᱟᱜ ᱚᱠᱛᱮ ᱦᱮᱡ ᱟᱠᱟᱱᱟ᱾ ᱱᱩᱠᱩ ᱚᱞ ᱪᱤᱠᱤ ᱜᱟᱸᱰᱟᱨ ᱡᱟᱵᱟᱵ ᱮᱢᱟᱣᱟᱠᱚ ᱨᱮᱭᱟᱜ ᱟᱨ ᱥᱟᱱᱛᱷᱟᱞᱤ ᱨᱟᱡᱽ ᱵᱷᱟᱥᱟ ᱡᱷᱟᱲᱠᱷᱚᱸᱰ ᱨᱮ ᱞᱟᱹᱜᱩ ᱦᱚᱪᱚᱭ ᱞᱟᱹᱜᱤᱫ ᱡᱳᱨᱫᱟᱨ ᱰᱷᱟᱝ ᱛᱮᱵᱚᱱ ᱟᱱᱫᱳᱞᱚᱱ ᱢᱟ᱾ ᱤᱱᱟᱹᱜ ᱢᱮᱱ ᱠᱟᱛᱮ ᱜᱤᱧ ᱢᱩᱪᱟᱹᱫ ᱠᱮᱫᱟ᱾ ᱢᱟ ᱡᱚᱛᱚ ᱠᱚ ᱡᱚᱦᱟᱨ᱾